ᱛᱚ ᱡᱚᱦᱟᱨ ᱜᱮ ᱜᱟᱛᱮ ᱠᱚ᱾ ᱛᱚ ᱛᱤᱦᱤᱧ ᱫᱚ ᱜᱤᱨᱡᱟᱹᱜ ᱞᱮ ᱪᱟᱞᱟᱜ ᱠᱟᱱᱟ᱾ ᱧᱮᱞ ᱫᱟᱲᱮᱭᱟᱜ ᱯᱮ, ᱯᱩᱱ ᱦᱚᱲ ᱞᱮ ᱮᱠᱫᱚᱢ ᱯᱩᱨᱟᱹ ᱡᱷᱟᱹᱣ ᱛᱟᱞᱟ ᱛᱟᱞᱟ ᱛᱮᱞᱮ ᱪᱟᱞᱟᱜ ᱠᱟᱱᱟ᱾ ᱱᱚᱣᱟ ᱠᱮᱨᱟᱞ ᱨᱮᱫᱚ ᱮᱠᱮᱱ ᱵᱩᱨᱩ ᱫᱤᱥᱚᱢ ᱠᱟᱱᱟ, ᱜᱚᱴᱟ ᱜᱮ ᱵᱩᱨᱩ ᱢᱮᱱᱟᱜᱼᱟ᱾ ᱟᱫᱚ ᱥᱩᱨ ᱧᱚᱜ ᱠᱟᱛᱮ ᱛᱟᱲᱟᱢ ᱛᱮᱜᱮ ᱞᱮ ᱪᱟᱞᱟᱜ ᱠᱟᱱᱟ᱾ ᱦᱮᱸ᱾ ᱟᱹᱰᱤ ᱢੌᱥᱚᱢ ᱟᱹᱰᱤ ᱵᱟᱲᱦᱤᱭᱟ ᱜᱮᱭᱟ᱾ ᱟᱨ ᱜᱟᱛᱮ ᱠᱚ, ᱱᱚᱛᱮ ᱫᱚ ᱡᱟᱹᱥᱛᱤ ᱫᱚ ᱮᱱᱠᱟᱱᱟᱜ ᱫᱟᱨᱮ ᱢᱮᱱᱟᱜᱼᱟ, ᱧᱮᱞ ᱫᱟᱲᱮᱭᱟᱜᱼᱟ ᱯᱮ᱾ ᱟᱨ ᱱᱟᱹᱨᱤᱭᱟᱹᱲ ᱫᱟᱨᱮ ᱢᱮᱱᱟᱜᱼᱟ, ᱟᱨ ᱛᱟᱹᱬᱤ ᱫᱟᱨᱮ ᱢᱮᱱᱟᱜᱼᱟ, ᱨᱟᱵᱚᱴ ᱠᱚ ᱛᱟᱹᱬᱤᱭᱟ᱾ ᱟᱨ ᱱᱚᱛᱮ ᱫᱚ ᱡᱟᱫᱟ ᱫᱚ ᱠᱟᱭᱨᱟ ᱠᱚ ᱨᱚᱦᱚᱭᱟ, ᱵᱚᱞᱮ ᱞᱟᱛᱟᱨ ᱨᱮ ᱠᱷᱮᱛ ᱨᱮ, ᱟᱨ ᱵᱩᱨᱩ ᱨᱮᱫᱚ ᱫᱟᱨᱮ ᱠᱚ ᱨᱚᱦᱚᱭᱟ, ᱨᱟᱵᱚᱴ ᱠᱚ ᱫᱟᱨᱮᱭᱟ᱾ ᱢᱚᱥᱞᱟ ᱫᱟᱨᱮ᱾ ᱟᱨ ᱯᱮ ᱧᱮᱞ ᱫᱟᱲᱮᱭᱟᱜᱼᱟ ᱱᱚᱜᱼᱚᱭ ᱱᱚᱣᱟ ᱜᱳᱞ ᱢᱟᱹᱨᱤᱪ ᱫᱟᱨᱮ ᱱᱟᱹᱲᱤ᱾ ᱥᱩᱨ ᱧᱚᱜ ᱠᱷᱚᱱ ᱧᱮᱞ ᱦᱚᱪᱚ ᱯᱮᱭᱟ ᱦᱟᱸᱜ, ᱦᱟᱸᱰᱮ ᱢᱮᱱᱟᱜᱼᱟ᱾ ᱟᱨ ᱚᱸᱰᱮ ᱠᱚᱯᱷᱤ ᱫᱟᱨᱮ, ᱱᱚᱜᱼᱚᱭ ᱡᱚ ᱠᱟᱱᱟ ᱞᱟᱹᱴᱩ ᱞᱟᱹᱴᱩ ᱠᱚᱯᱷᱤ᱾ ᱱᱚᱣᱟ ᱨᱮᱱᱟᱜ ᱡᱟᱝ ᱛᱮ ᱟᱛᱟ ᱠᱟᱛᱮ ᱠᱚ ᱞᱟᱹᱦᱩᱫᱟ ᱟᱨ ᱠᱚᱯᱷᱤ ᱠᱚ ᱵᱮᱱᱟᱣᱟ᱾ ᱱᱚᱜᱼᱚᱭ᱾ ᱟᱹᱰᱤ ᱵᱟᱹᱲᱦᱤᱭᱟᱹ ᱜᱮᱭᱟ ᱠᱟᱭᱨᱟ ᱢᱤᱫᱴᱟᱝ᱾ ᱠᱟᱭᱨᱟ ᱫᱚ ᱚᱱᱠᱟ ᱡᱚᱜᱼᱟ ᱢᱚᱴᱟ ᱢᱚᱴᱟ᱾ ᱟᱹᱰᱤ ᱢᱚᱡᱽ ᱜᱮᱭᱟ᱾ ᱥᱩᱨ ᱠᱷᱚᱱ ᱧᱮᱞ ᱦᱚᱪᱚ ᱠᱚᱢ ᱱᱚᱣᱟ ᱜᱚᱨᱚᱢ ᱢᱚᱥᱞᱟ ᱨᱮᱭᱟᱜ ᱱᱟᱹᱲᱤ᱾ ᱚᱸᱰᱮ ᱱᱚᱜᱼᱚᱭ᱾ ᱚᱸᱰᱮ ᱱᱚᱜᱼᱚ ᱱᱚᱣᱟ ᱜᱚᱨᱚᱢ ᱢᱚᱥᱞᱟ ᱱᱟᱹᱲᱤ, ᱟᱫᱚ ᱜᱳᱞᱢᱚᱨᱤᱪ ᱦᱟᱱᱮ ᱦᱟᱱᱛᱮ ᱪᱚᱴ ᱨᱮ ᱡᱚ ᱠᱟᱱᱟ, ᱟᱨᱟᱜ ᱜᱮ ᱵᱤᱞᱤ ᱠᱟᱱᱟ, ᱜᱚᱫ ᱠᱟᱫᱟ ᱠᱚ᱾ ᱟᱪᱪᱷᱟ, ᱚᱱᱛᱮ ᱨᱤᱧ ᱧᱟᱢ ᱞᱮᱠᱷᱟᱡ ᱦᱟᱸᱜ ᱤᱧ ᱧᱮᱞ ᱦᱚᱪᱚ ᱵᱚᱱᱟ᱾ ᱟᱨ ᱱᱩᱭ ᱫᱚ ᱞᱟᱦᱟᱛᱮ ᱦᱮᱡ ᱵᱟᱲᱟᱣ ᱠᱟᱱᱟ, ᱟᱫᱚ ᱱᱩᱭ ᱛᱟᱭᱚᱢ ᱛᱟᱭᱚᱢ ᱛᱮᱜᱮ ᱞᱮ ᱪᱟᱞᱟᱜ ᱠᱟᱱᱟ, ᱟᱹᱭᱩᱨ ᱤᱫᱤᱭᱮᱫ ᱞᱮᱭᱟᱭ᱾ ᱟᱨ ᱜᱟᱛᱮ ᱠᱚ, ᱱᱚᱣᱟ ᱠᱮᱨᱚᱞ ᱨᱮᱫᱚ ᱡᱷᱟᱹᱣᱟᱹ ᱨᱮᱠᱚ ᱚᱲᱟᱜ ᱠᱟᱜᱼᱟ, ᱵᱩᱨᱩ ᱪᱚᱴ ᱨᱮ ᱯᱟᱹᱲᱦᱤᱭᱟ ᱞᱮᱠᱟ᱾ ᱵᱤᱫᱮᱥᱤ ᱢᱚᱰᱮᱞ ᱠᱟᱱᱟ᱾ ᱧᱮᱞ ᱫᱟᱲᱮ ᱯᱮ, ᱟᱹᱰᱤ ᱢᱚᱡᱽ ᱢᱚᱡᱽ ᱚᱲᱟᱜ ᱢᱮᱱᱟᱜᱼᱟ, ᱜᱷᱟᱸᱜᱽᱨᱟ ᱠᱚ ᱨᱚᱦᱚᱭ ᱠᱟᱫᱟ ᱨᱟᱪᱟ ᱨᱮ᱾ दिल खुश कर दिया। ᱱᱚᱜᱼᱚ ᱱᱚᱝᱠᱟ ᱡᱟᱹᱥᱛᱤ ᱫᱟᱨᱮ ᱠᱚ ᱨᱚᱦᱚᱭ ᱠᱟᱜᱼᱟ ᱱᱚᱛᱮ ᱫᱚ᱾ ᱱᱚᱣᱟ ᱠᱚ ᱛᱟᱹᱲᱤ ᱦᱟᱸᱜ, ᱦᱚᱸ ᱚᱸᱰᱮ᱾ ᱦᱮᱸ, ᱮᱱᱠᱟ ᱠᱚ ᱛᱟᱹᱲᱤᱭᱟᱠᱚ ᱟᱠᱟ ᱠᱟᱜᱼᱟ᱾ ᱥᱟᱠᱣᱟ ᱞᱮ ᱧᱟᱢ ᱠᱮᱫᱟ᱾ ᱦᱚᱸ, ᱮᱠᱮᱱ ᱱᱚᱣᱟ ᱫᱚ ᱛᱤᱱᱟᱹᱜ ᱯᱮ ᱧᱮᱞ ᱮᱫᱟ, ᱡᱚᱛᱚ ᱮᱠᱮᱱ ᱛᱟᱹᱲᱤ ᱠᱚ, ᱱᱚᱣᱟ ᱫᱚ ᱨᱟᱵᱚᱲ ᱛᱟᱹᱲᱤ᱾ ᱨᱟᱵᱚᱲ ᱫᱟᱨᱮ᱾ ᱨᱟᱵᱚᱲ ᱫᱟᱨᱮ ᱠᱟᱱᱟ, ᱟᱫᱚ ᱛᱟᱹᱲᱤ ᱠᱚ ᱯᱩᱸᱰ ᱜᱮ ᱡᱚᱨᱚᱜᱼᱟ ᱞᱚᱲᱮ, ᱚᱱᱟ ᱠᱚ ᱟᱹᱠᱷᱨᱤᱧᱟ, ᱟᱹᱰᱤ ᱠᱤᱢᱛᱤ ᱜᱮᱭᱟ᱾ ᱯᱩᱨᱟᱹ ᱵᱤᱨ ᱡᱷᱟᱹᱣᱟᱹ ᱠᱟᱱᱟ᱾ ᱟᱨ ᱱᱚᱝᱠᱟ ᱜᱮ ᱚᱲᱟᱜ ᱛᱟᱦᱮᱱᱟ ᱡᱷᱟᱹᱣᱟᱹ ᱛᱟᱞᱟᱨᱮ, ᱢᱚᱡᱽ ᱢᱚᱡᱽ᱾ ᱱᱚᱣᱟ ᱱᱟᱹᱞᱤ ᱥᱟᱯᱷᱟ ᱚᱱᱟ ᱦᱚᱸ᱾ पहले कॉल करेंगे इसके बाद। हाँ, तो कॉल करेंगे। ᱛᱚ ᱜᱟᱛᱮ, ᱯᱷᱟᱭᱱᱟᱞᱤ ᱢᱮᱱ ᱨᱳᱰ ᱞᱮ ᱩᱰᱩᱠ ᱮᱱᱟ, ᱦᱮᱡ ᱛᱤᱭᱳᱜ ᱠᱮᱫᱟᱞᱮ᱾ ᱟᱨ ᱢᱤᱫ ᱜᱷᱟᱹᱲᱤ ᱵᱟᱫᱽ ᱠᱷᱟᱡ ᱜᱮ ᱜᱤᱨᱡᱟᱹ ᱚᱲᱟᱜ ᱞᱮ ᱛᱤᱭᱳᱜᱟ᱾ ᱟᱨ ᱧᱮᱞ ᱦᱚᱪᱚ ᱵᱚᱱᱟᱹᱧ ᱱᱚᱛᱮᱱᱟᱜ ᱜᱤᱨᱡᱟᱹ ᱚᱲᱟᱜ ᱪᱮᱫ ᱞᱮᱠᱟ ᱠᱟᱱᱟ᱾ ᱨᱳᱰ ᱵᱟᱹᱲᱤᱭᱟᱹ ᱪᱟᱠᱟᱪᱟᱠ ᱜᱮᱭᱟ ᱱᱚᱰᱮ ᱫᱚ᱾ ᱦᱮᱸ, ᱨᱚ ᱠᱚ ᱞᱮᱸᱡᱮᱫᱚᱜᱼᱟ᱾ ᱚᱲᱟᱜ ᱠᱤᱪᱷᱩ ᱯᱚᱞᱴᱟ ᱜᱟᱹᱰᱤ ᱛᱟᱦᱮᱸ ᱛᱟᱠᱚᱣᱟ᱾ ᱠᱟᱨ ᱜᱟᱹᱰᱤ ᱟᱞᱟᱜᱽ ᱜᱮ, ᱵᱟᱭᱤᱠ᱾ ᱛᱚ ᱜᱟᱛᱮ ᱠᱚ, ᱱᱤᱛᱚᱜ ᱜᱤᱨᱡᱟᱹ ᱚᱲᱟᱜ ᱞᱮ ᱦᱮᱡ ᱛᱤᱭᱳᱜ ᱮᱱᱟ, ᱧᱮᱞ ᱫᱟᱲᱮᱭᱟᱜ ᱯᱮ᱾ ᱜᱟᱛᱮ ᱠᱚ, ᱱᱤᱛ ᱫᱚᱞᱮ ᱜᱤᱨᱡᱟᱹ ᱢᱚᱠᱚᱧ ᱮᱱᱟ᱾ ᱛᱚ ᱡᱚᱦᱟᱨ ᱜᱮ ᱜᱟᱛᱮ ᱠᱚ, ᱱᱚᱰᱮ ᱜᱤᱨᱡᱟᱹ ᱚᱲᱟᱜ ᱢᱮᱱᱟᱜᱼᱟ, ᱱᱚᱰᱮ ᱞᱮ ᱦᱮᱡ ᱞᱮᱱᱟ ᱜᱤᱨᱡᱟᱹ᱾ ᱱᱤᱛ ᱫᱚᱞᱮ ᱨᱩᱣᱟᱹᱲ ᱠᱟᱱᱟ᱾ ᱟᱨ ᱡᱩᱢ ᱠᱟᱛᱮ ᱧᱮᱞ ᱦᱚᱪᱚ ᱵᱚᱱᱟ ᱥᱩᱨ ᱠᱷᱚᱡ᱾ ᱱᱚᱜᱼᱚ ᱱᱚᱣᱟ ᱜᱤᱨᱡᱟᱹ ᱚᱲᱟᱜ ᱨᱮ᱾ ᱟᱨ ᱱᱤᱛ ᱫᱚᱞᱮ ᱜᱤᱨᱡᱟᱹ ᱢᱚᱠᱚᱧ ᱛᱮ ᱚᱲᱟᱜ ᱛᱮᱞᱮ ᱨᱩᱣᱟᱹᱲ ᱠᱟᱱᱟ᱾ ᱟᱨ ᱛᱚᱵᱮ ᱱᱤᱛᱚᱜ ᱞᱮ ᱨᱩᱣᱟᱹᱲ ᱠᱟᱱᱟ᱾ ᱪᱟᱱᱟ ᱞᱮ ᱠᱤᱨᱤᱧ ᱠᱮᱫᱟ᱾ ᱟᱨ ᱥᱮᱛᱟᱜ ᱵᱮᱞᱟ ᱨᱮ ᱦᱮᱡ ᱞᱮᱱᱟ, ᱟᱫᱚ ᱨᱮᱸᱜᱮᱡ ᱧᱚᱜ ᱟᱠᱟᱫ ᱞᱮᱭᱟ, ᱟᱫᱚ ᱱᱚᱣᱟ ᱡᱚᱢ ᱡᱚᱢ ᱛᱮᱜᱮ ᱱᱤᱛ ᱫᱚᱞᱮ ᱨᱩᱣᱟᱹᱲᱟ᱾